ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱮᱱᱟᱹᱧᱟ᱾ ᱛᱚ ᱛᱮᱦᱮᱧ ᱦᱚᱞᱟ ᱡᱟᱦᱟᱸ ᱞᱮᱠᱟ ᱠᱟᱛᱮ ᱢᱤᱫᱴᱟᱝ ᱪᱟᱞᱟᱣ ᱮᱱᱟ, ᱛᱚ ᱛᱮᱦᱮᱧ ᱫᱤᱫᱤ ᱟᱨ ᱢᱤᱫᱴᱮᱱ ᱱᱮᱣᱛᱟ ᱢᱮᱱᱟᱜ ᱛᱟᱭᱟ, ᱛᱚ ᱚᱸᱰᱮ ᱜᱮᱞᱤᱧ ᱪᱟᱞᱟᱜ ᱠᱟᱱᱟᱞᱤᱧ᱾ ᱟᱨ ᱪᱮᱫ ᱠᱟ ᱧᱮᱞᱚᱜ ᱠᱟᱱᱟ, ᱮᱠᱴᱩ ᱡᱷᱟᱯᱥᱟ ᱡᱷᱟᱯᱥᱟ, ᱵᱟᱹᱧ ᱵᱩᱡᱽ ᱫᱟᱲᱮᱭᱟᱜ ᱠᱟᱱᱟ᱾ ᱤᱧ ᱦᱚᱸᱛᱚ ᱯᱷᱳᱱ ᱨᱮᱱᱟᱜ ᱯᱨᱚᱵᱞᱮᱢ᱾ ᱛᱚ ᱟᱫᱚ ᱚᱸᱰᱮ ᱜᱮ, ᱚᱱᱟ ᱪᱮᱫ ᱤᱧ ᱞᱟᱹᱭᱮᱫ ᱛᱟᱦᱮᱸ ᱡᱮᱱᱚ, ᱦᱮᱸ, ᱫᱤᱫᱤᱭᱟᱜ ᱢᱤᱫᱴᱮᱱ ᱱᱮᱣᱛᱟ ᱢᱮᱱᱟᱜ ᱛᱟᱭᱟ, ᱛᱚ ᱚᱸᱰᱮ ᱜᱮ ᱪᱟᱞᱟᱣ ᱦᱩᱭᱩᱜ ᱠᱟᱱᱟ ᱛᱮᱦᱮᱧ ᱫᱚ᱾ ᱟᱨ ᱦᱩᱭᱩᱜ ᱠᱟᱱᱟ ᱚᱱᱟ ᱫᱚ ᱵᱚᱨᱫᱷᱚᱢᱟᱱ ᱠᱷᱚᱱᱟᱜ ᱜᱩᱥᱠᱩᱨᱟ, ᱚᱱᱮ ᱚᱱᱟ ᱡᱟᱭᱜᱟ ᱚᱱᱛᱮ ᱠᱟᱱᱟ, ᱢᱟᱱᱮ ᱵᱳᱞᱯᱩᱨ ᱥᱩᱨ ᱚᱱᱮ ᱚᱱᱠᱟ᱾ ᱤᱧ ᱦᱚᱸ ᱴᱷᱤᱠ ᱴᱷᱟᱠ ᱡᱟᱭᱜᱟ ᱫᱚ ᱵᱟᱹᱧ ᱵᱟᱲᱟᱭᱟ᱾ ᱚᱠᱟᱨᱮ ᱫᱤ? ᱪᱮᱫ ᱡᱟᱭᱜᱟ ᱨᱮ ᱧᱩᱛᱩᱢ ᱟᱢ ᱵᱟᱢ ᱫᱤᱥᱟᱹᱭᱮᱫᱟ? ᱪᱮᱫᱠᱟ ᱡᱷᱟᱴᱤ ᱥᱮ ᱡᱷᱟᱴᱟ, ᱚᱱᱮ ᱚᱱᱠᱟ ᱠᱤᱪᱷᱩ ᱢᱮᱱᱟᱜᱼᱟ, ᱦᱮᱸ᱾ ᱡᱷᱟᱲᱜᱚᱲᱤᱭᱟ᱾ ᱡᱷᱟᱲᱜᱚᱲᱤᱭᱟ᱾ ᱟᱪᱪᱷᱟ, ᱤᱧ ᱫᱚ ᱡᱷᱟᱲᱜᱚᱲᱤᱭᱟ ᱥᱮ ᱡᱷᱟᱲᱜᱚᱲ, ᱡᱷᱟᱲ ᱜᱮ᱾ ᱛᱚ ᱟᱫᱚ ᱚᱸᱰᱮ ᱜᱮ ᱪᱟᱞᱟᱜ ᱦᱩᱭᱩᱜ ᱠᱟᱱᱟ᱾ ᱟᱨ ᱦᱩᱭᱩᱜ ᱠᱟᱱᱟ, ᱱᱚᱣᱟ ᱫᱚ ᱱᱚᱰᱮ ᱠᱩᱢᱟᱹᱝ ᱱᱚᱣᱟ ᱜᱟᱹᱰᱤ ᱠᱚᱨᱟᱣ ᱟᱠᱟᱫᱤᱧᱟᱭ ᱚᱲᱟᱜ ᱠᱷᱚᱱᱟᱜ ᱫᱚ ᱩᱱ ᱥᱟᱺᱜᱤᱧ ᱠᱷᱚᱱᱟᱜ ᱜᱟᱹᱰᱤ ᱱᱚᱰᱮ ᱟᱹᱜᱩ, ᱫᱮᱱ ᱟᱨᱚ ᱪᱟᱞᱟᱣ ᱠᱟᱛᱮ ᱟᱨᱚ ᱜᱟᱹᱰᱤ ᱦᱟᱸᱰᱮ ᱨᱩᱣᱟᱹᱲ, ᱛᱷᱚᱲᱟ ᱪᱮᱫ ᱤᱧ ᱞᱟᱹᱭᱟ, ᱩᱱᱟᱹᱜ ᱢᱟ ᱵᱟᱹᱱᱩᱜᱼᱟ, ᱢᱟᱱᱮ, ᱛᱚ ᱚᱱᱟ ᱦᱚᱛᱮᱡ ᱛᱮ, ᱛᱚ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱦᱩᱭ ᱞᱮᱱ ᱜᱮ ᱚᱸᱰᱮ ᱦᱟᱸᱜ᱾ ᱪᱮᱫ ᱠᱚ ᱦᱩᱭᱩᱜ ᱠᱟᱱᱟ ᱤᱧ ᱦᱚᱸ ᱵᱟᱹᱧ ᱵᱟᱲᱟᱭᱟ᱾ ᱟᱨ ᱦᱚᱞᱟ ᱫᱮᱨᱤ ᱠᱟᱛᱮ ᱞᱮ ᱡᱟᱹᱯᱤᱫ ᱠᱟᱫᱟ ᱛᱮ ᱛᱮᱦᱮᱧ ᱡᱟᱹᱯᱤᱫ ᱮᱠᱷᱚᱱᱳ ᱵᱟᱝ ᱠᱟᱴᱟᱣ ᱠᱟᱱᱟ, ᱡᱟᱹᱯᱤᱫ ᱥᱟᱱᱟ ᱠᱟᱱ ᱜᱮᱭᱟ᱾ ᱚᱱᱟᱜᱮ ᱡᱟᱹᱯᱤᱫ ᱡᱟᱹᱯᱤᱫ ᱛᱮ ᱪᱟᱞᱟᱜ ᱦᱩᱭᱩᱜᱼᱟ᱾ ᱟᱨ ᱮᱛᱚ ᱱᱚᱛᱮ ᱫᱚ ᱨᱟᱥᱛᱟ ᱠᱚ ᱪᱮᱫ ᱞᱮ ᱡᱟᱢᱚᱜᱼᱟ ᱥᱮ, ᱤᱧ ᱫᱚ ᱟᱯᱟᱛᱚᱛᱚ ᱦᱟᱸᱜ ᱯᱷᱟᱸᱠᱟ ᱜᱮ ᱦᱟᱸᱜ ᱞᱮ ᱧᱟᱢ ᱠᱟᱫᱟᱞᱮ᱾ ᱛᱚ ᱮᱠᱷᱚᱱ ᱚᱵᱫᱤ ᱛᱚ ᱢᱮᱱ ᱨᱳᱰ ᱨᱮ ᱨᱟᱠᱟᱵ ᱟᱞᱮ ᱦᱟᱸᱜ᱾ ᱚᱸᱰᱮ ᱞᱮ ᱨᱟᱠᱟᱵ ᱠᱟᱱ ᱥᱮ ᱦᱟᱸᱜ ᱟᱨᱚ ᱡᱟᱢ ᱚᱞᱨᱮᱰᱤ ᱦᱟᱸᱜ, ᱢᱟᱱᱮ ᱯᱨᱚᱪᱩᱨ ᱡᱟᱢ ᱧᱟᱢᱚᱜ ᱜᱮᱭᱟ᱾ ᱟᱫᱚ ᱱᱤᱛᱚᱜ ᱫᱚ ᱡᱮᱦᱮᱛᱩ ᱚᱯᱷᱤᱥ ᱴᱟᱭᱤᱢ ᱫᱚ ᱢᱟᱱᱮ ᱛᱟᱵ ᱟᱠᱟᱱᱟ, ᱩᱱᱟᱹᱜ ᱫᱚ ᱡᱟᱢ ᱵᱟᱝ ᱧᱟᱢᱚᱜᱼᱟ ᱦᱟᱸᱜ᱾ 12ᱴᱟ 6 ᱵᱟᱡᱟᱜ ᱠᱟᱱᱟ᱾ ᱴᱷᱤᱠ ᱜᱮᱭᱟ, ᱛᱟᱦᱚᱞᱮ ᱪᱚᱞᱚ, ᱠᱚᱱᱴᱤᱱᱤᱭᱩ ᱨᱮ ᱛᱟᱦᱮᱱ ᱯᱮ, ᱧᱮᱞ ᱯᱮ᱾ ᱛᱤᱸᱜᱩ ᱦᱩᱭ ᱠᱟᱱᱟ ᱯᱮᱴᱨᱳᱞ ᱯᱟᱢᱯ ᱨᱮ, ᱛᱚ ᱪᱮᱫ ᱠᱚ ᱞᱟᱹᱭᱟ, ᱥᱩᱱᱩᱢ ᱵᱷᱚᱨᱟᱣ ᱞᱟᱹᱜᱤᱫ᱾ ᱟᱫᱚ ᱤᱧ ᱢᱚᱱᱮᱭᱮᱫ ᱛᱟᱦᱮᱸᱫ ᱡᱟᱹᱱᱤᱡ ᱠᱷᱟᱱ ᱫᱚ ᱥᱩᱱᱩᱢ ᱠᱚᱫᱚ ᱦᱟᱸᱜ ᱠᱚ ᱵᱷᱚᱨᱟᱣᱟ, ᱟᱫᱚ ᱪᱮᱠᱟᱢ ᱵᱟᱲᱟᱭᱟ ᱡᱮ ᱥᱩᱱᱩᱢ ᱠᱚᱦᱚᱸ ᱟᱫᱚ ᱱᱩᱭ ᱢᱮᱰᱟᱢ ᱜᱮ ᱵᱷᱚᱨᱟᱣᱟᱭ᱾ ᱪᱮᱫ ᱠᱚ ᱞᱟᱹᱭᱟ, ᱱᱚᱣᱟ ᱟᱞᱟᱫᱟ ᱯᱚᱭᱥᱟ ᱥᱮ ᱤᱱᱟᱹ ᱠᱷᱚᱱᱟᱜ ᱜᱮ? ᱡᱟᱹᱥᱛᱤ ᱯᱚᱭᱥᱟ ᱫᱚ ᱵᱟᱝ ᱞᱟᱜᱟᱜᱼᱟ᱾ ᱤᱧᱟᱹᱜ ᱧᱮᱞ ᱯᱮ ᱪᱮᱫ ᱞᱮᱠᱟ ᱧᱮᱞᱚᱜ ᱠᱟᱱ ᱛᱤᱧᱟᱹ, ᱯᱩᱨᱟᱹ ᱥᱮᱛᱟ ᱪᱩᱯᱤ ᱞᱮᱠᱟ ᱮᱠᱫᱚᱢ᱾ ᱦᱳᱭ, ᱮᱫᱤᱠᱮ ᱥᱚᱨᱚ᱾ ᱚᱱᱮ ᱚᱱᱠᱟ᱾ ᱱᱚᱰᱮ, ᱚᱱᱟ ᱵᱚᱱᱫᱚᱭᱮᱱᱟ ᱥᱮ? ᱵᱟᱝ, ᱵᱟᱝ, ᱵᱟᱝ ᱵᱚᱱᱫᱚ᱾ ᱯᱷᱳᱱ᱾ ᱴᱷᱤᱠ ᱜᱮᱭᱟ᱾ ᱛᱚ ᱯᱟᱥᱣᱟᱨᱰ ᱤᱧ ᱤᱭᱟᱹᱭ ᱛᱟᱹᱧ᱾ ᱴᱷᱤᱠ, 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 ᱴᱷᱤᱠ᱾ ᱭᱮᱥ, ᱱᱚᱣᱟ ᱯᱟᱥᱣᱟᱨᱰ ᱤᱧ ᱵᱩᱡᱷᱟᱹᱣ ᱛᱟᱢᱟ᱾ ᱮ ᱫᱤ, ᱛᱮᱦᱮᱧ ᱫᱚ ᱠᱤᱱᱛᱩ ᱚᱱᱟ ᱥᱟᱹᱲᱤ ᱛᱮ ᱛᱮᱜᱮ ᱟᱹᱰᱤ ᱢᱚᱴᱟ ᱜᱮᱢ ᱧᱮᱞᱚᱜ ᱠᱟᱱᱟ, ᱥᱮ ᱚᱱᱠᱟ ᱜᱮᱢ ᱫᱩᱲᱩᱵ ᱟᱠᱟᱱᱟ? ᱫᱩᱲᱩᱵ ᱠᱟᱱᱟᱹᱧ᱾ ᱰᱟᱱ, ᱪᱚᱞᱚ ᱟᱵᱟᱨ᱾ ᱟᱫᱚ ᱮᱠᱫᱚᱢ ᱯᱩᱨᱟᱹ ᱢᱤᱫ ᱞᱮᱛᱟᱲ ᱛᱮ ᱪᱟᱞᱟᱜ ᱦᱩᱭᱩᱜᱼᱟ᱾ ᱤᱧ ᱛᱷᱚᱲᱟ ᱢᱤᱫᱴᱟᱝ ᱜᱟᱛᱮ ᱜᱤᱫᱽᱨᱟᱹᱧ ᱯᱷᱳᱱ ᱟᱭᱟ, ᱚᱱᱛᱮ ᱨᱮ ᱢᱮᱱᱟᱭᱟ᱾ ᱛᱚ ᱚᱱᱛᱮ ᱫᱚ ᱵᱟᱝᱟ, ᱵᱚᱨᱫᱷᱚᱢᱟᱱ ᱥᱟᱭᱤᱰ ᱠᱟᱱᱟᱭ᱾ ᱟᱥᱟ ᱠᱚᱨᱤ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ ᱚᱠᱟ ᱥᱮᱫ ᱚᱲᱟᱜ ᱛᱟᱠᱚ᱾ ᱛᱚ ᱚᱱᱛᱮ ᱨᱮᱧ ᱯᱷᱳᱱ ᱞᱮᱠᱷᱟᱱ ᱡᱩᱫᱤ ᱧᱟᱢ, ᱢᱮᱛᱟᱹᱧ ᱜᱮᱭᱟ, "ᱵᱚᱨᱫᱷᱚᱢᱟᱱ ᱠᱚᱨᱮ ᱢᱮᱱᱟᱢ ᱠᱷᱟᱱ ᱫᱚ ᱪᱚᱞᱚ ᱥᱮ, ᱪᱮᱫ ᱠᱚ ᱞᱟᱹᱭ, ᱜᱚᱲᱚ ᱜᱚᱲᱚ᱾" ᱟᱫᱚ ᱫᱮᱠᱷᱤ, ᱵᱟᱹᱧ ᱢᱮᱱ ᱠᱟᱫᱮᱭᱟ ᱦᱚᱸ ᱫᱚᱧ ᱯᱷᱳᱱᱟᱭ ᱢᱮᱱᱛᱮ᱾ ᱦᱚᱞᱟ ᱪᱮᱫ ᱠᱚ ᱪᱮᱫ ᱪᱤᱠᱟᱹ ᱵᱟᱲᱟ ᱠᱟᱛᱮ ᱵᱟᱹᱧ ᱯᱷᱳᱱ ᱠᱟᱫᱮᱭᱟ᱾ ᱛᱚ, ᱦᱮᱸ, ᱥᱮᱴᱮᱨ, ᱢᱟᱱᱮ, ᱟᱹᱣᱨᱤ ᱞᱮ ᱥᱮᱴᱮᱨᱚᱜᱼᱟ, ᱛᱚ ᱥᱮᱴᱮᱨ ᱦᱤᱡᱩᱜ ᱠᱟᱱᱟᱞᱮ᱾ ᱟᱨ ᱳᱭ 2 ᱠᱤᱞᱳᱢᱤᱴᱟᱨ ᱜᱟᱱ, ᱢᱟᱱᱮ, ᱩᱫᱩᱜ ᱮᱫᱟᱭ᱾ ᱛᱚ ᱚᱱᱛᱮ ᱨᱮ ᱛᱤᱸᱜᱩ ᱠᱚ ᱢᱮᱱ ᱠᱟᱜ ᱞᱮᱭᱟ ᱠᱚ, ᱟᱨ ᱟᱹᱰᱤ ᱪᱮᱦᱨᱟ ᱢᱤᱫᱴᱮᱱ ᱡᱟᱭᱜᱟ ᱞᱮ ᱧᱟᱢ ᱠᱟᱫᱟ, ᱛᱚ ᱛᱤᱸᱜᱩ ᱠᱟᱱᱟᱞᱮ ᱱᱚᱰᱮ᱾ ᱥᱚᱱᱟᱡᱷᱩᱨᱤ ᱵᱟᱜᱟᱱ ᱠᱚ ᱢᱮᱱᱟᱜᱼᱟ ᱚᱱᱟ ᱫᱷᱟᱨᱮ, ᱟᱹᱰᱤ ᱪᱮᱦᱨᱟ᱾ ᱚᱱᱟ ᱛᱟᱭᱚᱢ ᱫᱷᱟᱨᱮ ᱦᱚᱸ, ᱢᱟᱱᱮ, ᱮᱠᱴᱩ ᱚᱲᱟᱜ ᱚᱲᱟᱜ ᱟᱹᱭᱠᱟᱹᱜ ᱠᱟᱱᱟ᱾ ᱵᱟᱠᱷᱟᱱ ᱫᱚ ᱡᱟᱦᱟᱸ ᱛᱤᱱᱟᱹᱜ ᱴᱟ ᱨᱟᱥᱛᱟ ᱞᱮ ᱦᱮᱡ ᱮᱱᱟ, ᱢᱟᱱᱮ, ᱚᱱᱠᱟ ᱟᱹᱛᱩ ᱞᱮ ᱧᱟᱢ ᱟᱹᱜᱩᱭᱮᱫᱟ, ᱜᱚᱴᱟ ᱜᱮ ᱮᱠᱫᱚᱢ ᱯᱩᱨᱟᱹ ᱮᱠᱫᱚᱢ, ᱢᱟᱱᱮ, ᱠᱳᱱᱳ ᱱᱚᱝᱠᱟ ᱫᱟᱨᱮ, ᱠᱳᱱᱳ ᱵᱚᱲᱚ ᱜᱟᱡᱟᱲ ᱚᱱᱠᱟ ᱪᱮᱫ ᱦᱚᱸ ᱵᱟᱝ ᱧᱟᱢ ᱟᱠᱟᱱᱟ᱾ ᱟᱨ ᱦᱩᱭᱩᱜ ᱠᱟᱱᱟ, ᱪᱮᱫ ᱠᱚ ᱞᱟᱹᱭᱟ, ᱜᱚᱴᱟ ᱜᱮ, ᱢᱟᱱᱮ, ᱯᱩᱨᱟᱹ ᱥᱚᱢᱚᱛᱚᱞ ᱜᱮ, ᱢᱟᱱᱮ, ᱟᱹᱰᱤ ᱥᱟᱺᱜᱤᱧ ᱛᱮ ᱧᱮᱧᱟᱢᱚᱜ ᱠᱟᱱᱟ᱾ ᱛᱚ ᱚᱱᱟ ᱦᱚᱛᱮᱡ ᱛᱮ, ᱛᱚ ᱚᱱᱟᱜᱮ᱾ ᱟᱨ ᱠᱮᱱᱥᱮᱞ ᱠᱮᱱᱥᱮᱞ ᱠᱚ ᱞᱟᱹᱭᱮᱫ ᱛᱟᱦᱮᱸᱫ ᱠᱚ, ᱛᱚ ᱵᱟᱝ ᱠᱮᱱᱥᱮᱞ ᱞᱮᱱᱟ, ᱠᱟᱨᱚᱱ ᱦᱟᱱᱛᱮ ᱫᱚ ᱯᱨᱚᱪᱩᱨᱮ ᱫᱟᱜ ᱟᱹᱜᱩᱭᱮᱫ ᱛᱟᱦᱮᱸᱫ, ᱧᱮᱞ ᱟᱹᱜᱩ ᱠᱮᱫᱟ ᱯᱮ ᱯᱩᱨᱟᱹ ᱮᱠᱫᱚᱢ᱾ ᱛᱚ ᱚᱱᱮ ᱚᱱᱟᱜᱮ, ᱱᱚᱛᱮ ᱦᱚᱸ ᱫᱟᱜ ᱫᱚᱭ ᱫᱟᱜ ᱟᱠᱟᱫᱟᱭ, ᱠᱤᱱᱛᱩ ᱱᱤᱛᱚᱜ ᱫᱚ ᱛᱷᱚᱲᱟ ᱥᱤᱛᱩᱝ ᱟᱠᱟᱫᱟᱭ᱾ ᱩᱱᱤ ᱫᱚᱧ ᱟᱹᱠᱷᱨᱤᱧ ᱠᱮᱫᱮ, ᱩᱱᱤ ᱨᱮᱱ ᱤᱭᱟᱹ᱾ ᱟᱫᱚ ᱪᱟᱞᱟᱣ ᱫᱚ ᱜᱟᱱᱚᱜᱼᱟ, ᱞᱚᱥᱚᱫᱚᱜᱼᱟ ᱤᱱᱟᱹ ᱜᱮ᱾ একটু দেখবেন কি ওখানে নামানো যাবে কি? আচ্ছা, ঘুরিয়ে নিন। ᱥᱮᱴᱮᱨ ᱟᱠᱟᱫᱟᱞᱮ᱾ ᱟᱨ ᱦᱩᱭᱩᱜ ᱠᱟᱱᱟ ᱚᱵᱚᱥᱛᱷᱟ ᱠᱷᱩᱵ ᱠᱷᱟᱨᱟᱯ, ᱠᱟᱨᱚᱱ ᱜᱚᱰᱟ ᱠᱟᱱᱟ, ᱠᱤᱱᱛᱩ ᱫᱟᱜ ᱟᱠᱟᱫᱟᱭ ᱛᱚ ᱯᱨᱚᱪᱩᱨ ᱞᱚᱥᱚᱫ ᱠᱟᱱᱟ ᱞᱟᱹᱭ ᱫᱟᱠᱚ᱾ ᱯᱨᱚᱪᱩᱨ ᱫᱚ ᱵᱟᱝ ᱞᱚᱥᱚᱫ ᱠᱟᱱᱟ, ᱴᱷᱤᱠ ᱜᱮᱭᱟ᱾ ᱟᱫᱚ ᱞᱟᱹᱭ ᱫᱚ ᱜᱟᱹᱰᱤ ᱡᱩᱫᱤ ᱯᱷᱟᱸᱥᱟᱜᱼᱟ, ᱩᱱᱫᱚ ᱡᱚᱛᱚ ᱦᱚᱲ ᱛᱮ ᱟᱨᱚ ᱴᱷᱮᱞᱟᱣ ᱞᱟᱜᱟᱜᱼᱟ, ᱡᱷᱟᱢᱮᱞᱟ ᱛᱚ᱾ ᱛᱚ ᱚᱱᱮ ᱚᱱᱟᱜᱮ ᱦᱩᱭᱩᱜ ᱠᱟᱱᱟ ᱠᱟᱛᱷᱟ᱾ ᱛᱚ ᱫᱮᱠᱷᱤ, ᱫᱚᱢᱮ ᱠᱚ ᱥᱟᱡᱟᱜᱼᱟ ᱱᱚᱛᱮ ᱨᱮᱱ ᱠᱩᱲᱤ ᱜᱤᱫᱽᱨᱟᱹ, ᱤᱧ ᱦᱚᱸᱧ ᱥᱟᱡᱟᱜᱼᱟ᱾ হবে না মনে হয়, ওই একটু ওখানে কাদা দেখাচ্ছে। ᱚᱱᱮ ᱚᱱᱛᱮᱱᱟᱜ ᱚᱵᱚᱥᱛᱷᱟ᱾ তবু একটু ᱤᱭᱟᱹ, ᱪᱮᱫ ᱠᱚ ᱞᱟᱹᱭᱟ, ᱜᱚᱰᱟ ᱠᱟᱱᱟ ᱛᱚ, ᱟᱫᱚ ᱟᱥᱟ ᱠᱚᱨᱮ ᱯᱷᱟᱸᱥᱟᱣ ᱫᱚ ᱡᱟᱹᱱᱤᱡ ᱵᱟᱝ ᱯᱷᱟᱸᱥᱟᱜᱼᱟ᱾ ᱦᱮᱡ ᱫᱚᱞᱤᱧ ᱦᱮᱡ ᱥᱮᱴᱮᱨ ᱟᱠᱟᱱᱟ, ᱢᱮᱱᱠᱷᱟᱱ ᱦᱟᱯᱮ ᱜᱟᱹᱰᱤ ᱨᱮᱱᱟᱜ ᱚᱵᱚᱥᱛᱷᱟ᱾ ᱟᱨ ᱧᱮᱞ ᱯᱮ, ᱞᱚᱥᱚᱫ ᱪᱮᱫᱠᱟ ᱞᱚᱥᱚᱫ ᱟᱠᱟᱱᱟ ᱯᱩᱨᱟᱹ᱾ ᱱᱚᱛᱮ ᱯᱩᱨᱟᱹ ᱮᱱᱮᱡ ᱠᱚ ᱪᱟᱹᱞᱩ ᱠᱟᱫᱟ ᱠᱚ ᱮᱠᱫᱚᱢ᱾ ᱟᱨ ᱟᱹᱞᱤᱧ ᱫᱚ ᱱᱚᱰᱮ ᱫᱟᱭᱟ ᱜᱮ ᱜᱟᱹᱰᱤ ᱨᱮᱞᱤᱧ ᱫᱩᱲᱩᱵ ᱠᱟᱱᱟ ᱞᱤᱧ, ᱢᱟᱱᱮ ᱢᱚᱱᱮ ᱦᱩᱭᱩᱜ ᱠᱟᱱᱟ ᱡᱮ ᱪᱟᱞᱟᱣ ᱠᱟᱛᱮ ᱪᱟᱞᱟᱣ ᱠᱟᱛᱮ ᱮᱱᱮᱡ ᱦᱚᱸ ᱵᱟᱹᱞᱤᱧ ᱫᱟᱲᱮᱭᱟᱜ ᱠᱟᱱᱟ᱾ ᱢᱮᱱ ᱦᱚᱸ ᱵᱟᱠᱚ ᱢᱮᱛᱟᱣᱟᱞᱤᱧ ᱠᱟᱱᱟ, ᱫᱮᱞᱟ ᱮᱱᱮᱡ ᱟᱵᱚᱱ᱾ ᱱᱚᱛᱮ ᱚᱸᱰᱮ ᱮᱱᱮᱡ, ᱱᱚᱜᱼᱚᱭ ᱡᱮ ᱠᱚ ᱮᱱᱮᱡ ᱫᱟᱠᱚ, ᱢᱤᱫ ᱫᱷᱟᱣ ᱛᱚ ᱦᱮᱡ ᱠᱟᱛᱮ ᱠᱚ ᱞᱟᱹᱭ ᱫᱟᱲᱮᱭᱟᱜ ᱜᱮᱭᱟ ᱡᱮ, "ᱮ ᱫᱤ, ᱦᱤᱡᱩᱜ ᱢᱮ, ᱮᱱᱮᱡ ᱟᱵᱚᱱ" ᱢᱮᱱᱛᱮ, ᱵᱟᱝᱟ, ᱮᱠᱞᱟ ᱠᱷᱟᱹᱞᱤ ᱥᱮᱨᱮᱧ ᱜᱮ, ᱟᱢ ᱫᱚ ᱥᱮᱨᱮᱧ᱾ ᱪᱮᱫᱟᱜ ᱮᱱᱮᱡ ᱫᱚ ᱵᱟᱝ ᱥᱟᱱᱟ ᱢᱮᱭᱟ? ᱢᱟᱱᱮ ᱱᱚᱝᱠᱟ ᱢᱟᱴᱷ ᱨᱮ ᱮᱱᱮᱡ ᱫᱚ ᱥᱟᱱᱟ ᱜᱮᱭᱟ, ᱠᱤᱱᱛᱩ ᱢᱟᱱᱮ ᱪᱷᱟᱯᱲᱤ ᱜᱤᱨᱤ ᱵᱟᱝ ᱦᱩᱭ ᱞᱮᱱᱠᱷᱟᱱ ᱜᱮ ᱢᱟᱱᱮ ᱵᱷᱟᱜᱮ, ᱢᱟᱱᱮ ᱵᱷᱚᱫᱨᱚᱛᱟ ᱵᱚᱡᱟᱭ ᱨᱮᱠᱷᱟ ᱟᱨᱠᱤ᱾ ᱟᱨ ᱚᱱᱟ ᱫᱚ ᱡᱚᱛᱚ ᱢᱟ ᱦᱚᱲ ᱠᱚᱠᱚ ᱮᱱᱮᱡ ᱫᱟᱠᱚ, ᱛᱚ ᱠᱟᱹᱴᱤᱡ ᱢᱟᱱᱮ ᱪᱮᱫ ᱤᱧ ᱞᱟᱹᱭᱟ, ᱵᱷᱚᱫᱨᱚᱛᱟ ᱫᱚ ᱵᱚᱡᱟᱭ ᱜᱮ ᱢᱮᱱᱟᱜᱼᱟ᱾ ᱢᱟᱱᱮ ᱠᱚᱲᱟ ᱜᱤᱫᱽᱨᱟᱹ ᱠᱚᱫᱚ ᱩᱱᱟᱹᱜ ᱵᱟᱹᱱᱩᱜ ᱠᱚᱣᱟ, ᱚᱱᱟ ᱛᱟᱞᱟᱨᱮ ᱵᱟᱨᱭᱟ ᱵᱟᱵᱟ ᱦᱚᱲ ᱢᱮᱱᱟᱜ ᱠᱤᱱᱟ, ᱩᱱᱠᱤᱱ ᱫᱚ ᱪᱤᱠᱟᱹᱭᱮᱫ ᱪᱚᱠᱤᱱ, ᱛᱤ ᱠᱚ ᱪᱮᱛᱟᱱ ᱥᱮᱫ ᱥᱚᱜᱚᱭ ᱫᱟᱠᱤᱱ᱾ ᱥᱚᱜᱚᱭ ᱫᱟᱠᱤᱱ, ᱛᱤ ᱪᱮᱛᱟᱱ ᱥᱮᱫ ᱠᱤᱱ ᱛᱩᱞ ᱠᱟᱫᱟ ᱠᱤᱱ ᱟᱨ ᱮᱱᱮᱡ ᱫᱟᱠᱤᱱ ᱩᱱᱠᱤᱱ ᱫᱚ᱾ ᱛᱚ ᱤᱱᱟᱹᱜᱮ ᱟᱨ ᱦᱩᱭᱩᱜ ᱠᱟᱱᱟ᱾ ᱦᱮᱞᱳ, ᱤᱧ ᱫᱚ ᱵᱟᱹᱧ ᱵᱟᱲᱟᱭ ᱛᱟᱦᱮᱸᱫ, ᱤᱧ ᱫᱚ ᱡᱟᱥᱴ, ᱪᱮᱫ ᱤᱧ ᱞᱟᱹᱭᱟ, ᱥᱟᱨᱯᱨᱟᱭᱤᱡᱽ ᱮᱠᱫᱚᱢ᱾ ᱯᱨᱳᱜᱨᱟᱢ ᱨᱮ? ᱤᱧ ᱨᱮᱱ ᱤᱱᱥᱯᱤᱨᱮᱥᱚᱱ ᱮ ᱦᱮᱡ ᱟᱠᱟᱱᱟᱭ ᱢᱟᱱᱤᱠ ᱫᱟ᱾ ᱤᱧ ᱫᱚ ᱦᱮᱡ ᱠᱟᱛᱮ ᱫᱤᱫᱤ ᱞᱟᱹᱭ ᱠᱮᱫᱟ, "ᱫᱤᱫᱤ, ᱟᱞᱮ ᱚᱸᱰᱮ ᱥᱴᱮᱡᱽ ᱨᱮ ᱚᱸᱰᱮ ᱠᱚ ᱨᱩᱭ ᱫᱟᱠᱚ᱾" ᱛᱚ ᱩᱱᱟᱹᱜ ᱵᱷᱟᱜᱮ ᱴᱷᱤᱠ ᱫᱚ ᱵᱟᱝ ᱧᱮᱞᱚᱜ ᱠᱟᱱᱟ, ᱛᱚ ᱡᱟᱠ ᱜᱮ ᱚᱱᱛᱮ ᱨᱮ ᱢᱮᱱᱟᱭᱟ, ᱨᱩᱭ ᱫᱟᱭ, ᱯᱨᱳᱜᱨᱟᱢ ᱛᱚ ᱥᱴᱟᱨᱴ ᱟᱠᱟᱱᱟ ᱛᱚ, ᱛᱚ ᱨᱩᱭ ᱫᱟᱭ ᱮᱠᱫᱚᱢ ᱢᱚᱪᱟ ᱩᱛᱟᱹᱨ ᱨᱮ ᱧᱮᱞᱮ ᱯᱮ ᱴᱩᱯᱤ ᱦᱚᱨᱚᱜ ᱠᱟᱫᱟᱭ᱾ ᱛᱚ ᱤᱧ ᱫᱚ ᱵᱟᱹᱧ ᱵᱩᱡᱽ ᱠᱟᱛᱮᱧ ᱦᱮᱡ ᱟᱠᱟᱱᱟ᱾ ᱟᱫᱚ ᱤᱧ ᱪᱟᱵᱟᱭᱮᱱᱟ, ᱛᱟᱨᱯᱚᱨᱮ ᱟᱪᱠᱟ ᱜᱮ ᱫᱤᱫᱤ ᱞᱟᱹᱭ ᱠᱟᱱᱟ ᱡᱮ ᱦᱮᱡ ᱟᱠᱟᱱᱟᱭ, ᱛᱚ ᱵᱩᱡᱽ ᱫᱟᱲᱮᱭᱟᱜ ᱠᱟᱱ ᱜᱮᱭᱟ ᱠᱤᱪᱷᱩ, ᱢᱟᱱᱮ ᱟᱪᱠᱟ ᱜᱮ ᱡᱚᱠᱷᱚᱱ ᱯᱷᱮᱵᱟᱨᱤᱴ ᱦᱚᱲ ᱠᱚ ᱧᱟᱢᱚᱜ ᱟᱠᱚ, ᱪᱮᱫ ᱠᱟ ᱟᱹᱭᱠᱟᱹᱜᱼᱟ, ᱛᱚ ᱚᱱᱟᱜᱮ ᱟᱹᱰᱤ ᱨᱟᱹᱥᱠᱟᱹ ᱜᱤᱧ ᱟᱹᱭᱠᱟᱹᱣ᱾ ᱪᱮᱫ ᱡᱚᱢ ᱠᱚ ᱟᱹᱜᱩ ᱟᱠᱟᱫ ᱢᱮᱭᱟ ᱡᱮᱱᱚ? ᱪᱮᱫ ᱡᱚᱢ ᱠᱚ ᱟᱹᱜᱩ ᱟᱠᱟᱫ ᱢᱮᱭᱟ ᱡᱮᱱᱚ? বিরিয়ানি। ᱟᱨ মালিকের অবস্থা খুব খারাপ হয়ে গেছে। কি হয়েছে? লেফটে, লেফটে। ᱤᱭᱟᱹ, ᱚᱠᱟᱭᱮᱱᱟ ᱠᱚ ᱩᱱᱠᱩ ᱩᱱᱟᱹᱜ ᱦᱚᱲ ᱠᱚ ᱦᱮᱡ ᱮᱱ ᱫᱚ ᱠᱚ ᱠᱚᱢᱤᱴᱤ ᱠᱚ? ᱦᱮᱸ ᱫᱤ, ᱞᱟᱹᱭ ᱠᱮᱫ ᱫᱚᱠᱚ ᱫᱟᱜ ᱟᱹᱜᱩ ᱠᱚ ᱪᱟᱞᱟᱣ ᱱᱟᱠᱚ, ᱫᱟᱜ ᱟᱹᱜᱩ ᱛᱮᱜᱮ ᱠᱚ ᱟᱫ ᱱᱟᱠᱚ᱾ ᱟᱞᱮ ᱜᱟᱹᱰᱤ ᱫᱚ ᱯᱩᱨᱟᱹ ᱞᱚᱥᱚᱫ ᱪᱟᱵᱟ ᱟᱠᱟᱱᱟ᱾ ᱱᱚᱰᱮ ᱪᱮᱫ ᱠᱚ ᱞᱟᱹᱭᱟ, ᱵᱟᱨ ᱯᱮ ᱵᱳᱛᱚᱞ ᱫᱟᱜ ᱠᱚ ᱮᱢ ᱠᱟᱜ ᱞᱮᱭᱟ ᱠᱚ᱾ ᱫᱮᱱ ᱚᱸᱰᱮ ᱵᱤᱨᱭᱟᱱᱤ ᱠᱚ ᱮᱢ ᱦᱚᱴᱚ ᱠᱟᱜ ᱞᱮᱭᱟ, ᱱᱚᱜᱼᱚᱭ ᱛᱚᱨᱟ ᱮᱠᱫᱚᱢ ᱯᱮ ᱯᱮᱠᱮᱴ᱾ ᱱᱚᱣᱟ ᱧᱮᱞ ᱛᱮᱜᱮ ᱢᱚᱱᱮ ᱫᱚ ᱯᱩᱨᱟᱹ ᱠᱷᱩᱥᱤ ᱩᱛᱟᱹᱨ ᱮᱱᱟ ᱮᱠᱫᱚᱢ᱾ ᱪᱟᱞᱟᱜ ᱪᱟᱞᱟᱜ ᱛᱮ ᱡᱚᱢ ᱦᱩᱭᱩᱜᱼᱟ᱾ ᱟᱢᱜᱤᱧ ᱵᱷᱤᱰᱤᱭᱳᱭᱮᱫ ᱢᱮᱭᱟ᱾ ᱪᱮᱫ ᱮᱢ ᱵᱷᱤᱰᱤᱭᱳ ᱠᱟᱱᱟ? ᱟᱢᱟᱜ ᱢᱚᱱᱮ ᱠᱩᱥᱤ ᱠᱟᱱᱟ ᱛᱚ ᱟᱢ ᱵᱷᱤᱰᱤᱭᱳ ᱢᱮ᱾ ᱤᱧ ᱫᱚ ᱛᱷᱚᱲᱤ ᱠᱩᱥᱤ᱾ ᱟᱢ ᱦᱚᱸ ᱢᱚᱱᱮ ᱢᱚᱱᱮ ᱫᱚ ᱞᱟᱹᱰᱩ ᱯᱷᱩᱴ ᱨᱟᱦᱟ ᱦᱮ᱾ ᱠᱤᱱᱛᱩ ᱱᱤᱛᱚᱜ ᱫᱚ ᱵᱟᱹᱧ ᱡᱚᱢ ᱫᱟᱲᱮᱭᱟᱜ ᱠᱟᱱᱟ᱾ ᱯᱷᱩᱴ ᱨᱟᱦᱟ ᱦᱮ ᱫᱚ ᱵᱟᱝ, ᱯᱷᱩᱴ ᱪᱮᱫ ᱱᱟ? ᱯᱷᱩᱴ ᱨᱟᱦᱤ ᱦᱮ, ᱤᱧ ᱫᱚ ᱵᱟᱹᱧ ᱵᱟᱲᱟᱭᱟ᱾ ᱟᱢ ᱫᱚ ᱠᱩᱲᱤ ᱦᱤᱱᱫᱤ ᱨᱚᱲ ᱠᱚ ᱵᱟᱲᱟᱭᱟ, ᱠᱚᱢᱮᱱᱴ ᱠᱟᱛᱮ ᱞᱟᱹᱭᱟᱭ ᱢᱮᱥᱮ ᱪᱤᱠᱟᱹ ᱠᱟᱱᱟ᱾ ᱤᱧ ᱛᱷᱚᱲᱟ ᱛᱷᱚᱲᱟ ᱫᱚ ᱵᱟᱝ, ᱢᱟᱱᱮ ᱤᱧ ᱫᱚ ᱦᱤᱱᱫᱤ ᱫᱚ ᱩᱱᱟᱹᱜ ᱫᱚ ᱵᱟᱹᱧ ᱨᱚᱲ ᱫᱟᱲᱮᱭᱟᱜ ᱜᱮᱭᱟ, ᱢᱟᱱᱮ ᱩᱱᱟᱹᱜ ᱢᱮᱞ ᱯᱷᱤᱢᱮᱞ ᱵᱟᱹᱧ ᱴᱷᱤᱠ ᱫᱟᱲᱮᱭᱟᱜᱼᱟ, ᱮᱴᱟᱜᱟᱜ ᱫᱚ ᱡᱚᱛᱚ ᱜᱮ ᱴᱷᱤᱠ ᱜᱮᱭᱟ᱾ ᱱᱚᱛᱮ ᱫᱟᱜ ᱧᱮᱞ ᱯᱮ, ᱯᱩᱨᱟᱹ ᱱᱤᱛᱚᱜ ᱜᱮ ᱥᱴᱮᱡ ᱮ ᱵᱚᱞᱚ ᱟᱠᱟᱱᱟ ᱟᱨ ᱮᱠᱫᱚᱢ ᱯᱩᱨᱟᱹ ᱥᱳᱡᱚᱨ ᱮᱠᱫᱚᱢ ᱫᱟᱜ ᱮᱛᱚᱦᱚᱵ ᱟᱠᱟᱱᱟ᱾ ᱟᱹᱰᱤ ᱡᱳᱨ᱾ ᱢᱟᱱᱮ ᱫᱟᱫᱟᱭ ᱫᱷᱩᱨᱟᱹᱣ ᱟᱠᱟᱱᱟᱭ, ᱵᱮᱪᱟᱨᱟ ᱫᱟᱭᱟ ᱜᱮ᱾ ᱵᱟᱡᱮ ᱚᱵᱚᱥᱛᱷᱟ ᱫᱚ ᱵᱟᱲᱟᱭ ᱜᱮ ᱢᱮᱱᱟᱜᱼᱟ, ᱫᱤᱫᱤ ᱥᱴᱮᱡ ᱮ ᱨᱟᱠᱟᱵ ᱠᱟᱱ ᱥᱮ ᱫᱟᱜ ᱡᱚᱨᱚ᱾ ᱞᱟᱹᱭ ᱫᱟᱹᱧ, ᱫᱤᱫᱤ ᱥᱴᱮᱡ ᱮ ᱨᱟᱠᱟᱵ ᱠᱟᱱ ᱥᱮ ᱫᱟᱜ ᱡᱚᱨᱚ᱾ ᱱᱚᱣᱟ ᱫᱚ ᱡᱚᱜᱚᱛ টুডু, আগে ওনাকে বরণ করার মিটিং ছিল, কিন্তু জগৎ টুডুকে দেখার জন্য অনেক ব্যক্তিবর্গ এসেছে। তো এই মুহূর্তে কাছে নেই তার মাহাতো মহাশয়। ᱦᱮᱭ! ᱥᱟᱣᱟᱨ ᱱᱟ ᱪᱷᱟᱭ᱾ আর তার মধ্যে আমরা পরশুরাম মাহাতো মহাশয়কে দু একটা কথা বলার জন্য অনুরোধ করছি এবং মঞ্চে তাকে ডেকে নিচ্ছি। ᱤᱱᱴᱟᱨᱵᱷᱤᱭᱩ ᱮᱦᱚᱵ ᱟᱠᱟᱱᱟ ᱚᱞᱨᱮᱰᱤ᱾ ᱡᱩᱫᱤ ᱦᱮᱸ ᱵᱟᱹᱧ, ᱪᱮᱫ ᱠᱚ ᱞᱟᱹᱭᱟ, ᱵᱟᱢ ᱧᱟᱧᱟᱢᱮᱭᱟ, ᱨᱚᱲ ᱢᱮ, ᱵᱟᱹᱧ ᱧᱟᱧᱟᱢᱮ ᱠᱟᱱᱟ ᱢᱮᱱᱛᱮ᱾ ᱟᱨ ᱱᱩᱠᱩ ᱠᱩᱲᱤ ᱜᱤᱫᱽᱨᱟᱹ ᱮᱱᱮᱡ ᱫᱚ ᱫᱟᱜ ᱨᱮᱠᱚ ᱮᱱᱮᱡ ᱠᱟᱱᱟ, ᱪᱷᱚᱯᱚᱞ ᱪᱷᱚᱯᱚᱞ, ᱟᱨ ᱦᱩᱲᱩ ᱨᱚᱦᱚᱭ ᱠᱷᱚᱱ ᱠᱚ ᱛᱟᱭᱚᱢ᱾ ᱦᱮᱸ, ᱢᱮᱱᱟ ᱠᱚ ᱦᱟᱸᱜ ᱞᱚᱥᱚᱫ᱾ ᱦᱮᱸ, ᱦᱮᱸ ᱜᱚ᱾ ᱥᱟᱹᱨᱤᱜᱮ ᱟᱵᱚᱣᱟᱜ ᱨᱟᱹᱥᱠᱟᱹ ᱪᱮᱫ ᱤᱧ ᱢᱮᱱᱟ, ᱢᱟᱱᱮ ᱢᱟᱭᱟᱢ ᱢᱟᱭᱟᱢ ᱛᱮ ᱞᱤᱸᱜᱤᱜ ᱠᱟᱱ ᱛᱟᱵᱚᱱᱟ᱾ ᱢᱟᱭᱟᱢ ᱢᱟᱭᱟᱢ ᱛᱮ, ᱢᱟᱱᱮ ᱵᱟᱠᱚ ᱞᱟᱹᱭ ᱠᱟᱜᱼᱟ, ᱞᱟᱠᱪᱟᱨ ᱮᱱᱮᱡ ᱥᱮᱨᱮᱧ ᱨᱮ ᱤᱧ ᱫᱚ ᱨᱩᱥᱤᱠᱟ ᱛᱚᱦᱮᱱᱟ᱾ ᱮᱱᱟ ᱤᱧ ᱫᱚ ᱨᱩᱥᱤᱠᱟ ᱛᱚᱦᱮᱱᱟ᱾ ᱫᱚ ᱟᱹᱰᱤ ᱡᱳᱨᱮ ᱵᱮᱥᱛᱚ ᱠᱟᱱᱟᱭ, ᱪᱮᱫ ᱠᱚ ᱵᱷᱚᱞᱮᱱᱴᱤᱭᱟᱨ ᱵᱚᱞᱵᱚ, ᱛᱚᱢᱨᱟ ᱢᱚᱧᱪ ᱨᱮ ᱥᱟᱢᱱᱮ ᱮᱥᱮ ᱡᱟᱨᱟ ᱠᱟᱣᱠᱮ ᱠᱳᱱᱳ ᱨᱚᱠᱚᱢ ᱵᱤᱥᱥᱨᱤᱝᱠᱷᱚᱞᱟ ᱠᱚᱨᱛᱮ ᱫᱮᱵᱮ ᱱᱟ᱾ ᱥᱚᱢᱚᱥᱛᱚ ᱵᱷᱚᱞᱮᱱᱴᱤᱭᱟᱨᱥ ᱠᱮ ᱵᱚᱞᱵᱚ, ᱛᱚᱢᱨᱟ ᱢᱚᱧᱪᱮᱨ ᱥᱟᱢᱱᱮ ᱮᱥᱮ ᱫᱟঁড়াও। শিল্পী অনেকক্ষণ এসছে, অবশ্যই আপনাদের ᱟᱢ ᱨᱚᱲᱮᱢ ᱟᱸᱡᱚᱢ ᱮᱫ ᱛᱤᱧᱟᱹ ᱵᱟᱝ? বেশি সময় কিছু করছি না, প্রোগ্রাম শুরু করি। ᱚᱱᱠᱟ ᱫᱚ ᱵᱟᱝ, ᱵᱩᱡᱽ ᱠᱟᱛᱮ ᱰᱚᱵᱚᱜ ᱢᱮ ᱵᱷᱟᱭ, ᱚᱱᱮ ᱚᱱᱠᱟ᱾ ᱤᱧ ᱜᱤᱧ ᱡᱟᱞᱟ ᱪᱟᱵᱟ ᱠᱮᱫᱤᱧᱟ, ᱫᱤᱫᱤ ᱦᱚᱸ ᱯᱷᱳᱱ, ᱟᱨ ᱱᱚᱰᱮ ᱫᱟᱫᱟ ᱦᱚᱸ ᱯᱷᱳᱱ, ᱢᱟᱱᱮ ᱵᱟᱹᱦᱩᱭ ᱯᱷᱳᱱ ᱟᱭ ᱠᱟᱱᱟᱭ, ᱤᱧ ᱜᱮ ᱥᱟᱵ᱾ ᱟᱪᱪᱷᱟ, ᱴᱷᱤᱠ ᱜᱮᱭᱟ, ᱵᱟᱝ, ᱵᱟᱹᱦᱩ ᱵᱟᱹᱱᱩᱜ ᱠᱚ ᱛᱟᱞᱮᱭᱟ᱾ ᱛᱚ ᱱᱤᱭᱟᱹ ᱜᱮ ᱦᱟᱸᱜ ᱦᱚᱭᱛᱳ ᱫᱤᱫᱤᱭᱟᱜ ᱞᱟᱥᱴ ᱥᱮᱨᱮᱧ, ᱛᱟᱨᱯᱚᱨᱮ ᱞᱮ ᱩᱰᱩᱠᱚᱜ ᱟᱞᱮ᱾ ᱪᱚᱞᱚ, ᱟᱨ ᱢᱤᱫᱴᱟᱝ ᱜᱟᱱ ᱟᱯᱮ ᱦᱚᱸ ᱧᱮᱞ ᱥᱟᱸᱜᱮ ᱯᱮ᱾ ᱛᱚ ᱯᱨᱳᱜᱨᱟᱢ ᱪᱟᱵᱟ ᱠᱟᱛᱮ ᱞᱮ ᱩᱰᱩᱠ ᱛᱚᱞᱮ, ᱮᱱᱟᱱ ᱨᱮᱞᱮ ᱩᱰᱩᱠ ᱦᱮᱡ ᱠᱟᱱᱟᱞᱮ᱾ ᱟᱨ ᱦᱩᱭᱩᱜ ᱠᱟᱱᱟ, ᱢᱤᱫᱴᱟᱝ ᱜᱟᱛᱮ ᱯᱷᱳᱱ ᱞᱮᱫᱟᱭ, ᱥᱠᱩᱞ, ᱢᱟᱱᱮ ᱥᱠᱩᱞ ᱞᱟᱭᱤᱯᱷ ᱨᱮ᱾ ᱛᱚ ᱵᱟᱯᱞᱟᱣ ᱠᱟᱱᱟᱭ, ᱵᱟᱹᱦᱩ ᱜᱤᱫᱽᱨᱟᱹ ᱡᱚᱛᱚ, ᱟᱫᱚ ᱯᱷᱳᱱ ᱠᱟᱛᱮ, ᱯᱷᱳᱱ ᱞᱮᱫᱟᱭ, ᱟᱫᱚ ᱩᱱᱤ ᱥᱟᱞᱟᱜ ᱜᱮ ᱜᱚᱞᱯᱷᱚ᱾ ᱛᱚ ᱵᱷᱞᱚᱜ ᱢᱟ ᱵᱟᱹᱧ ᱠᱚᱱᱴᱤᱱᱤᱭᱩ ᱟᱠᱟᱫ ᱛᱤᱧ, ᱛᱚ ᱡᱟᱠ ᱜᱮ᱾ ᱦᱟᱱᱛᱮ ᱠᱚᱭᱚᱜ ᱮᱢ, ᱜᱟᱹᱫᱩᱡ ᱟᱢ ᱠᱟᱱᱟᱭ᱾ ᱦᱳᱭ᱾ ᱩᱱᱤ ᱦᱚᱲ ᱜᱟᱹᱫᱩᱡ ᱟᱢ ᱠᱟᱱᱟᱭ, ᱧᱮᱞᱮ ᱢᱮ᱾ ᱜᱟᱹᱫᱩᱡ ᱮᱢᱟᱭ ᱦᱟᱸᱜ᱾ ᱵᱟᱝ ᱠᱟᱱᱟ᱾ ᱫᱤᱭᱮ ᱯᱚᱨ ᱟᱫᱚ ᱦᱩᱭᱩᱜ ᱠᱟᱱᱟ, ᱪᱮᱫ ᱠᱚ ᱞᱟᱹᱭᱟ, ᱥᱚᱠᱛᱤᱜᱚᱲ ᱞᱮ ᱦᱮᱡ ᱠᱟᱱᱟᱞᱮ᱾ ᱟᱫᱚ ᱠᱟᱹᱴᱤᱡ ᱪᱟ ᱠᱚ ᱧᱩ ᱵᱟᱲᱟ ᱦᱩᱭᱩᱜ ᱠᱟᱱᱟ᱾ ᱟᱨ ᱵᱤᱨᱭᱟᱱᱤ ᱢᱟ ᱛᱚ ᱯᱮᱠᱮᱴ ᱨᱮᱜᱮ ᱢᱮᱱᱟᱜᱼᱟ, ᱛᱤᱨᱮ ᱪᱚᱝ ᱞᱮ ᱡᱚᱢ, ᱫᱚᱢᱮ ᱡᱚᱢ ᱥᱟᱱᱟ ᱠᱟᱱᱟ᱾ ᱦᱟᱹᱱᱤ ᱦᱟᱹᱱᱤ ᱜᱟᱹᱫᱩᱡ ᱟᱢ ᱠᱟᱱᱟ᱾ ᱛᱚ ᱡᱟᱠ ᱜᱮ ᱴᱷᱤᱠ ᱜᱮᱭᱟ᱾ ᱪᱟᱞᱟᱣ ᱦᱩᱭ ᱞᱮᱱ ᱜᱮᱭᱟ, ᱦᱟᱸᱰᱮ ᱫᱟᱫᱟ ᱫᱚ ᱪᱟᱭ ᱧᱩᱭᱮᱫ ᱜᱮᱭᱟ᱾ ᱟᱨ ᱫᱤᱫᱤ ᱛᱟᱹᱞᱤᱧ ᱵᱟᱱᱟ ᱦᱚᱲ ᱪᱟ ᱞᱤᱧ ᱧᱩ ᱠᱮᱫᱟ᱾ ᱟᱨ ᱱᱚᱜᱼᱚᱭ ᱧᱮᱞ ᱯᱮ, ᱫᱤᱫᱤ ᱫᱚ ᱪᱟ ᱠᱟᱯ ᱚᱱᱟ ᱥᱟᱵ ᱠᱟᱛᱮ ᱜᱮ ᱢᱮᱱᱟᱭᱟ ᱮᱠᱷᱚᱱ ᱚᱵᱫᱤ᱾ ᱮᱠᱫᱚᱢ᱾ ᱛᱚ ᱚᱱᱟᱜᱮ, ᱛᱚ ᱴᱷᱤᱠ ᱜᱮᱭᱟ ᱛᱟᱦᱞᱮ, ᱪᱚᱞᱚ ᱪᱟᱞᱟᱣ ᱦᱩᱭ ᱞᱮᱱ ᱜᱮ ᱚᱲᱟᱜ, ᱠᱟᱨᱚᱱ ᱱᱤᱛᱚᱜ ᱫᱚ ᱫᱚᱢᱮ ᱴᱟᱭᱟᱨᱰ ᱟᱹᱭᱠᱟᱹᱜ ᱠᱟᱱᱟ᱾ ᱟᱪᱪᱷᱟ, ᱜᱟᱹᱰᱤ ᱨᱮᱱᱟᱜ ᱚᱵᱚᱥᱛᱷᱟ ᱡᱩᱫᱤ ᱯᱮ ᱧᱮᱞᱟ, ᱵᱚᱦᱚᱜ ᱵᱟᱹᱲᱤᱡᱚᱜ ᱛᱟᱯᱮᱭᱟ, ᱯᱩᱨᱟᱹ ᱞᱚᱥᱚᱫ ᱠᱟᱱᱟ ᱮᱠᱫᱚᱢ, ᱠᱷᱩᱵ ᱵᱟᱡᱮ ᱧᱮᱞᱚᱜ ᱠᱟᱱᱟ᱾ ᱛᱚ ᱥᱮᱴᱮᱨ ᱦᱩᱭ ᱠᱟᱱᱟ, ᱟᱨ ᱦᱩᱭᱩᱜ ᱠᱟᱱᱟ, ᱛᱚ ᱜᱟᱹᱰᱤ ᱨᱮᱱᱟᱜ ᱚᱵᱚᱥᱛᱷᱟᱧ ᱩᱫᱩᱜ ᱟᱯᱮ ᱠᱟᱱᱟ ᱪᱮᱫ ᱪᱤᱠᱟᱹᱜ ᱠᱟᱱᱟ᱾ ᱦᱟᱯᱮ᱾ ᱱᱚᱜᱼᱚᱭ ᱜᱟᱹᱰᱤ ᱨᱮᱱᱟᱜ ᱚᱵᱚᱥᱛᱷᱟ, ᱱᱚᱜᱼᱚᱭ ᱮᱠᱫᱚᱢ ᱯᱩᱨᱟᱹ, ᱪᱮᱫ ᱤᱧ ᱞᱟᱹᱭᱟ, ᱞᱚᱥᱚᱫ ᱠᱟᱱᱟ᱾ ᱟᱨᱚ ᱦᱟᱱᱟ ᱫᱷᱟᱨᱮ ᱥᱟᱯᱷᱟᱭ ᱫᱟᱭ᱾ ᱟᱨ ᱦᱩᱭᱩᱜ ᱠᱟᱱᱟ, ᱵᱟᱹᱞᱛᱤ ᱵᱟᱝ ᱛᱟᱦᱮᱸ ᱠᱟᱱᱟ, ᱛᱚ ᱚᱱᱟ ᱫᱚ ᱱᱚᱜᱼᱚᱭ ᱠᱩᱢᱟᱹᱝ ᱵᱟᱹᱞᱛᱤ ᱟᱹᱜᱩ ᱠᱮᱫᱟᱭ᱾ ᱟᱨ ᱚᱸᱰᱮ ᱱᱚᱜᱼᱚᱭ ᱟᱹᱜᱩ ᱠᱟᱛᱮ ᱚᱸᱰᱮ ᱱᱚᱜᱼᱚᱭ ᱵᱷᱩᱜᱟᱹᱜ ᱠᱮᱫᱟᱭ, ᱱᱚᱜᱼᱚᱭ ᱯᱩᱨᱟᱹ ᱢᱤᱫ ᱡᱟᱸᱜᱟ ᱵᱚᱞᱚ ᱟᱠᱟᱱᱟᱭ᱾ ᱤᱧ ᱟᱨᱤᱧ ᱵᱚᱞᱚᱱᱟ ᱦᱟᱸᱜ ᱱᱚᱸᱰᱮ᱾ ᱚᱱᱟ ᱡᱟᱸᱜᱟ ᱧᱮᱞ ᱛᱟᱭ ᱯᱮ ᱚᱱᱮ᱾ ᱪᱮᱫ ᱚᱵᱚᱥᱛᱷᱟ᱾ ᱟᱯᱮ ᱡᱩᱫᱤ ᱩᱱ ᱢᱟᱨᱟᱝ ᱦᱚᱲ ᱡᱩᱫᱤ ᱱᱚᱸᱰᱮ ᱵᱷᱤᱸᱫᱟᱹᱲ ᱠᱚᱜ ᱠᱮᱭᱟᱭ, ᱟᱫᱚ ᱢᱟᱥᱮ ᱟᱹᱞᱤᱧ ᱵᱟᱨ ᱦᱚᱲ ᱫᱚ ᱪᱮᱠᱟ ᱛᱮᱞᱤᱧ ᱤᱫᱤ ᱠᱮᱭᱟ ᱩᱱ ᱢᱟᱨᱟᱝ ᱦᱚᱲ? ᱟᱹᱞᱤᱧ ᱦᱚᱵᱚᱨ ᱤᱫᱤ ᱠᱮᱭᱟ, ᱵᱟᱝ ᱫᱚ ᱦᱚᱵᱚᱨ ᱠᱟᱛᱮ ᱞᱤᱧ ᱤᱫᱤ ᱠᱮᱭᱟ, ᱵᱟᱝ ᱫᱚ ᱜᱷᱚᱲᱟ ᱠᱟᱛᱮ ᱵᱟᱝ᱾ ᱡᱟᱞᱟ ᱨᱤᱧ ᱯᱟᱲᱟᱣ ᱠᱟᱱᱟ, ᱟᱹᱰᱤ ᱡᱟᱞᱟ ᱨᱤᱧ ᱯᱟᱲᱟᱣ ᱠᱟᱱᱟ᱾ ᱡᱟᱞᱟ ᱨᱮ᱾ ᱦᱚᱞᱟ ᱦᱩᱞ ᱢᱟᱦᱟ ᱡᱟᱹᱯᱤᱫ ᱵᱟᱝ ᱦᱩᱭ ᱠᱟᱱᱟ᱾ ᱟᱫᱚ ᱛᱮᱦᱮᱧ ᱫᱚ? ᱛᱮᱦᱮᱧ ᱫᱚ ᱟᱫᱚ ᱪᱮᱫ, ᱛᱮᱦᱮᱧ ᱦᱚᱸ ᱚᱱᱠᱟ ᱜᱮ᱾ ᱵᱟᱝ, ᱛᱮᱦᱮᱧ ᱵᱟᱢ ᱡᱟᱹᱯᱤᱫ ᱠᱟᱫᱟ? ᱡᱟᱹᱯᱤᱫ ᱠᱮᱭᱟᱢ ᱥᱮ᱾ ᱵᱟᱢ ᱡᱟᱹᱯᱤᱫᱟ, 2ᱴᱤ᱾ ᱚᱱᱟ ᱦᱚᱸ ᱴᱷᱤᱠ᱾ ᱟᱫᱚ ᱱᱤᱛᱚᱜ ᱛᱟᱲᱟᱛᱟᱲᱤ ᱡᱟᱹᱯᱤᱫ ᱵᱷᱟᱹᱜᱤ ᱛᱮ᱾ ᱪᱤᱠᱟᱹᱛᱤᱧ ᱤᱫᱤ ᱵᱮᱱᱟ ᱯᱟᱲᱟᱜ ᱚᱸᱰᱮ? ᱜᱷᱚᱲᱟ ᱞᱤᱧ ᱢᱮ ᱵᱟᱨ ᱦᱚᱲ ᱵᱟᱨ ᱫᱷᱟᱨᱮ᱾ ᱱᱚᱜᱼᱚᱭ ᱛᱚᱨᱟ ᱥᱟᱯᱷᱟᱭ ᱫᱟᱭ ᱱᱚᱛᱮ, ᱢᱟᱱᱮ ᱟᱹᱰᱤ ᱵᱟᱡᱮ ᱚᱵᱚᱥᱛᱷᱟ ᱜᱟᱹᱰᱤ ᱨᱮᱱᱟᱜ ᱫᱚ, ᱵᱮᱪᱟᱨᱟ᱾ ᱜᱚᱴᱟ ᱫᱚ ᱢᱟᱱᱮ ᱨᱟᱠᱟᱵ ᱠᱟᱱᱟ, ᱛᱤᱱᱟᱹᱜ ᱜᱟᱱ ᱞᱚᱥᱚᱫ ᱠᱟᱱᱟ᱾ ᱯᱩᱨᱟᱹ ᱛᱷᱟᱹᱞᱤᱜ ᱠᱟᱱ ᱛᱟᱦᱮᱸᱫ ᱜᱟᱹᱰᱤ ᱚᱸᱰᱮ᱾ ᱦᱮᱸ᱾ ᱩᱱᱟᱹᱜ ᱫᱚ ᱛᱚᱵᱩ ᱵᱟᱝ ᱤᱭᱟᱹ ᱠᱟᱱ ᱛᱟᱦᱮᱸᱫ᱾ ᱞᱚᱥᱚᱫ ᱨᱮᱜᱮ ᱫᱚᱢᱮ ᱠᱚ ᱮᱱᱮᱡ ᱠᱟᱱᱟ᱾ ᱦᱮᱸ᱾ ᱚᱱᱟ ᱞᱚᱥᱚᱫ ᱨᱮᱠᱚ ᱮᱱᱮᱡ᱾ ᱥᱩᱫᱷᱩ ᱱᱚᱣᱟ ᱫᱷᱟᱨᱮ ᱛᱮ ᱞᱚᱥᱚᱫ ᱞᱮᱱᱟ ᱮᱱᱟᱱ ᱫᱚ, ᱦᱮᱸ, ᱡᱚᱠᱷᱚᱱ ᱞᱮ ᱵᱚᱞᱚᱭᱮᱱᱟᱞᱮ, ᱱᱚᱣᱟ ᱢᱤᱫ ᱫᱷᱟᱨᱮ ᱜᱮ, ᱚᱱᱟ ᱠᱟᱹᱪ ᱛᱮᱫ ᱨᱮᱜᱮ ᱥᱩᱫᱷᱩ ᱚᱱᱟ ᱞᱟᱦᱟ ᱪᱟᱠᱟ ᱛᱮ ᱥᱩᱫᱷᱩ ᱯᱟᱹᱥᱤᱨ ᱞᱮᱱᱟ᱾ ᱫᱤᱭᱮ ᱯᱚᱨ ᱦᱤᱡᱩᱜ ᱡᱚᱠᱷᱚᱱ, ᱡᱚᱠᱷᱚᱱ ᱞᱮ ᱩᱰᱩᱠ ᱮᱫᱟ ᱜᱟᱹᱰᱤ, ᱩᱱ ᱡᱚᱠᱷᱚᱱ ᱵᱟᱭ ᱫᱟᱜ ᱠᱮᱫᱟᱭ, ᱯᱨᱳᱜᱨᱟᱢ ᱯᱨᱳᱜᱨᱟᱢ ᱛᱮ, ᱩᱱ ᱡᱚᱠᱷᱚᱱ ᱟᱨᱚ ᱰᱷᱮᱨ ᱞᱚᱥᱚᱫ ᱮᱱᱟ᱾ ᱫᱟᱜ ᱠᱮᱫ ᱠᱷᱟᱡ ᱫᱚᱭ, ᱟᱫᱚ ᱩᱰᱩᱠᱚᱜ ᱡᱚᱠᱷᱚᱱ ᱟᱫᱚ ᱰᱷᱮᱨ ᱞᱚᱥᱚᱫ ᱮᱱᱟ᱾ ᱚᱱᱠᱟ᱾ ᱟᱫᱚ ᱪᱮᱠᱟ, ᱚᱠᱟ ᱩᱱᱟᱹᱜ ᱟᱹᱰᱤ ᱥᱟᱺᱜᱤᱧ, ᱟᱹᱰᱤ ᱥᱟᱺᱜᱤᱧ ᱨᱮ ᱤᱭᱟᱹ ᱞᱟᱜᱟᱣ ᱠᱟᱱ᱾ ᱦᱮᱞᱤᱠᱚᱯᱴᱟᱨ ᱦᱚᱸᱞᱤᱧ ᱟᱛᱟᱢ᱾ ᱮᱠᱫᱚᱢ ᱰᱟᱭᱨᱮᱠᱴ ᱢᱚᱧᱪᱚ ᱨᱮᱜᱮ ᱮᱢᱟ᱾ ᱮᱠᱫᱚᱢ᱾ ᱦᱮᱸ, ᱩᱰᱟᱹᱱ, ᱩᱰᱟᱹᱱ᱾ ᱤᱧ ᱫᱤᱫᱤ ᱦᱩᱭᱩᱜ ᱠᱟᱱᱟ ᱦᱮᱞᱤᱠᱚᱯᱴᱟᱨ ᱦᱟᱛᱟᱣ ᱞᱟᱹᱜᱤᱫ, ᱛᱚ ᱠᱟᱹᱴᱤᱡ ᱠᱟᱹᱴᱤᱡ ᱯᱚᱭᱥᱟ ᱰᱳᱱᱮᱴ ᱟᱭ ᱯᱮ, ᱢᱟᱱᱮ ᱵᱷᱤᱠᱠᱟ ᱫᱮᱦᱤᱧ ᱵᱟᱝ, ᱦᱮᱸ ᱫᱤ? ᱡᱚᱛᱚ ᱦᱚᱲ ᱡᱩᱫᱤ 1 ᱴᱟᱠᱟ ᱠᱟᱛᱮ ᱠᱚ ᱮᱢᱟᱢᱟ ᱠᱚ, ᱟᱨᱟᱢ ᱥᱮ ᱦᱩᱭᱩᱜᱼᱟ, ᱵᱟᱝ? ᱱᱚᱣᱟ ᱢᱟᱱᱮ ᱱᱚᱣᱟ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ ᱟᱨᱠᱤ᱾ ᱟᱞᱮ ᱨᱮᱱ ᱠᱩᱝᱠᱟᱹᱞ ᱴᱟᱠᱟ ᱠᱚ ᱵᱮᱱᱟᱣ ᱫᱟᱲᱮᱭᱟᱜᱼᱟ᱾ ᱠᱩᱝᱠᱟᱹᱞ ᱴᱷᱮᱱ ᱪᱟᱠᱟ ᱨᱮᱱᱟᱜ ᱚᱰᱟᱨ ᱮᱢ ᱦᱩᱭᱩᱜᱼᱟ᱾ ᱠᱩᱝᱠᱟᱹᱞ ᱴᱷᱮᱱ ᱪᱟᱠᱟ ᱵᱮᱱᱟᱣ ᱦᱩᱭᱩᱜᱼᱟ᱾ ᱩᱱᱠᱩ ᱤᱭᱟᱹ ᱴᱷᱮᱱ ᱚᱱᱟ ᱯᱷᱮᱱ ᱛᱮᱫ ᱫᱚ ᱩᱱᱠᱩ ᱪᱤᱞᱤ ᱠᱚ ᱢᱮᱛᱟ ᱠᱚᱣᱟ ᱠᱚ? ᱠᱟᱢᱟᱨ ᱴᱷᱮᱡ᱾ ᱦᱮᱸ, ᱠᱟᱢᱟᱨ ᱴᱷᱮᱱ ᱦᱚᱸ, ᱟᱨ ᱩᱱᱠᱩ ᱤᱭᱟᱹ ᱨᱮᱱᱟᱜ ᱡᱤᱱᱤᱥ ᱠᱚ ᱡᱩᱛ ᱫᱚ, ᱢᱟᱫ ᱨᱮᱱᱟᱜ, ᱢᱟᱦᱞᱮ᱾ ᱢᱚᱡᱽ ᱜᱮ᱾ ᱮᱭ ᱛᱚ, ᱢᱤᱫᱴᱟᱝ ᱮᱨᱳᱯᱞᱮᱱ ᱦᱩᱭᱮᱱ ᱛᱟᱢᱟ ᱠᱤᱱᱛᱩ᱾ ᱪᱤᱠᱟᱹᱭ ᱫᱟᱢ ᱟᱢ? ᱨᱤᱞᱥ ᱮᱢ ᱠᱚᱨᱟᱣ ᱞᱟᱹᱜᱤᱫ ᱠᱤ? ᱛᱚ ᱡᱟᱠ ᱜᱮ, ᱪᱚᱞᱚ ᱪᱟᱞᱟᱣ ᱦᱩᱭ ᱞᱮᱱ ᱜᱮ ᱚᱲᱟᱜ ᱥᱮᱫ ᱵᱟᱹᱭ ᱵᱟᱹᱭ ᱛᱮ, ᱵᱩᱡᱽ, ᱵᱟᱠᱷᱟᱱ ᱫᱚ ᱟᱫᱚ ᱥᱟᱯᱷᱟ ᱦᱩᱭ ᱦᱮᱡ ᱠᱟᱱ ᱛᱟᱭᱟ᱾